7000 ᱥᱟᱵᱥᱠᱨᱟᱭᱵᱟᱨ ᱞᱟᱹᱜᱤᱫ ᱛᱮ ᱟᱭᱢᱟ ᱟᱭᱢᱟ ᱥᱟᱨᱦᱟᱣ ᱡᱚᱛᱚ ᱠᱚ᱾ ᱟᱯᱮᱭᱟᱜ ᱜᱚᱲᱚ ᱛᱮ ᱱᱚᱣᱟ ᱥᱟᱵᱥᱠᱨᱟᱭᱵᱟᱨ ᱪᱮᱱᱮᱞ ᱟᱨ ᱞᱟᱦᱟ ᱥᱮᱫ ᱪᱟᱞᱟᱜ ᱠᱟᱱᱟ᱾ ᱦᱟᱭ᱾ ᱛᱚ ᱠᱚᱢᱮᱱᱴ ᱛᱟᱵᱚᱱ ᱯᱮ, ᱪᱮᱫ ᱯᱮ ᱢᱮᱱ ᱦᱚᱪᱚᱭᱮᱫᱟ? ᱦᱮᱞᱳ᱾ ᱞᱟᱭᱤᱵᱷ ᱦᱤᱡᱩᱜ ᱛᱮ ᱟᱭᱢᱟ ᱟᱭᱢᱟ ᱥᱟᱨᱦᱟᱣ᱾ ᱳᱭᱮᱞᱠᱟᱢ᱾ ᱟᱹᱰᱤ ᱡᱚᱱ ᱞᱟᱭᱤᱵᱷ ᱨᱮ ᱧᱮᱞ ᱠᱟᱱᱟ ᱯᱮ᱾ ᱛᱚ ᱟᱯᱮ ᱪᱮᱫ ᱨᱟᱭ ᱠᱟᱱ ᱛᱟᱯᱮᱭᱟ? ᱠᱚᱢᱮᱱᱴ ᱮᱢᱚᱜ ᱯᱮ, ᱪᱮᱫ ᱵᱷᱤᱰᱤᱭᱳ ᱦᱮᱡ ᱫᱚᱨᱠᱟᱨ ᱱᱚᱣᱟ ᱨᱮ, ᱪᱮᱱᱮᱞ ᱨᱮ᱾ ᱯᱨᱳᱜᱨᱟᱢ ᱵᱷᱤᱰᱤᱭᱳ ᱵᱟᱯᱮ ᱧᱮᱞ ᱮᱫᱟ ᱟᱹᱰᱤ ᱟᱸᱴ ᱫᱚ᱾ ᱛᱚ ᱞᱟᱹᱭ ᱛᱟᱵᱚᱱ ᱯᱮ ᱪᱮᱫ ᱵᱷᱤᱰᱤᱭᱳ ᱯᱮ ᱧᱮᱞ ᱦᱚᱪᱚᱭᱮᱫᱟ, ᱚᱱᱠᱟ ᱵᱷᱤᱰᱤᱭᱳ ᱟᱹᱜᱩ ᱨᱮᱭᱟᱜ ᱪᱮᱥᱴᱟᱭᱟ᱾ ᱟᱯᱮᱭᱟᱜ ᱜᱚᱲᱚ ᱛᱮᱜᱮ ᱵᱷᱤᱰᱤᱭᱳ ᱵᱮᱱᱟᱣ ᱫᱟᱲᱮᱭᱟᱜᱼᱟ᱾ ᱡᱩᱫᱤ ᱟᱯᱮᱭᱟᱜ ᱜᱚᱲᱚ ᱵᱟᱝ ᱛᱟᱦᱮᱱ ᱠᱷᱟᱱ ᱵᱷᱤᱰᱤᱭᱳ ᱪᱤᱠᱟᱹᱧ ᱵᱮᱱᱟᱣᱟ ᱤᱧ ᱫᱚ, ᱵᱟᱝ ᱥᱮ? এই কমেন্ট অপশন অফ ᱜᱮᱭᱟ ᱥᱮ কে জানে, দেখি তো। Allow all comment. ᱟᱨ ᱪᱮᱫ ᱯᱮ ᱞᱟᱹᱭ ᱛᱟᱵᱚᱱ ᱫᱚ? ᱠᱚᱢᱮᱱᱴ ᱨᱮ ᱵᱟᱰᱟᱭ ᱦᱚᱪᱚᱧ ᱯᱮ ᱪᱮᱫ ᱯᱮ ᱢᱮᱱ ᱦᱚᱪᱚᱭᱮᱫᱟ᱾ ᱟᱨ ᱫᱤᱠᱠᱟᱛ ᱦᱩᱭᱩᱜ ᱠᱟᱱᱟ ᱥᱮ ᱵᱷᱤᱰᱤᱭᱳ ᱵᱮᱱᱟᱣ ᱵᱟᱵᱟᱧ ᱨᱮ᱾ ᱟᱹᱰᱤ ᱥᱤᱜᱽᱜᱤᱨ ᱱᱚᱣᱟ ᱯᱨᱳᱜᱨᱟᱢ ᱧᱮᱞ ᱛᱟᱵᱚᱱᱟ, ᱱᱚᱣᱟ ᱯᱨᱳᱜᱨᱟᱢ ᱨᱮ ᱟᱹᱰᱤ ᱛᱟᱲᱟᱛᱟᱲᱤ ᱦᱤᱡᱩᱜᱼᱟ ᱪᱮᱱᱮᱞ ᱨᱮ᱾ ᱟᱹᱰᱤ ᱛᱟᱲᱟᱛᱟᱲᱤ ᱜᱮ ᱟᱯᱞᱳᱰ ᱛᱟᱵᱚᱱᱟ ᱪᱮᱱᱮᱞ ᱨᱮ ᱦᱟᱸᱜ, ᱡᱟᱦᱟᱸ ᱢᱮᱱᱟᱜ ᱠᱟᱫᱟ 2 ᱱᱚᱵᱷᱮᱢᱵᱚᱨ, ᱪᱮᱫ ᱱᱚᱵᱷᱮᱢᱵᱚᱨ ᱛᱚ ᱥᱮ? 2 ᱱᱚᱵᱷᱮᱢᱵᱚᱨ ᱢᱮᱱᱟᱜ ᱠᱟᱫᱟ ᱡᱟᱦᱟᱸ ᱯᱨᱳᱜᱨᱟᱢ, ᱥᱟᱞᱰᱟᱸᱜᱟ ᱯᱨᱳᱜᱨᱟᱢ᱾ ᱛᱚ ᱚᱱᱟ ᱯᱨᱳᱜᱨᱟᱢ ᱱᱚᱣᱟ ᱪᱮᱱᱮᱞ ᱨᱮ ᱯᱮ ᱧᱟᱢᱟ, ᱞᱟᱦᱟ ᱨᱮᱜᱮ ᱦᱟᱸᱜ ᱟᱯᱞᱳᱰ ᱛᱟᱵᱚᱱᱟ᱾ ᱥᱟᱶᱛᱮ ᱢᱮᱱᱟᱭᱟ ᱨᱟᱡᱤᱵ ᱟᱨ ᱨᱟᱡᱩ, ᱰᱚᱜᱚᱨ ᱴᱩᱰᱩ ᱟᱨ ᱪᱤᱞᱤ ᱠᱚ ᱢᱮᱛᱟᱭᱟ ᱫᱮᱭᱟ? ᱦᱟᱭ, ᱵᱟᱹᱧ ᱫᱤᱥᱟᱹᱭᱮᱫ ᱛᱟᱠᱚᱣᱟ᱾ ᱯᱨᱚᱛᱤᱢᱟ ᱴᱩᱰᱩ, ᱢᱮᱨᱤ ᱢᱟᱨᱰᱤ, ᱵᱟᱹᱧ ᱫᱤᱥᱟᱹᱭᱮᱫᱟ, ᱠᱚᱢᱮᱱᱴ ᱞᱟᱹᱭ ᱦᱚᱪᱚᱱ ᱯᱮ᱾ ᱠᱚᱢᱮᱱᱴ ᱫᱚ ᱠᱷᱩᱞᱟᱣ ᱜᱮᱭᱟ ᱥᱮ ᱵᱟᱝ? ᱚᱞ ᱠᱚᱢᱮᱱᱴ ᱚᱠᱟᱭᱮᱱᱟ? ᱠᱷᱟᱱ ᱫᱚ